ᱱᱚᱜᱼᱚᱭ ᱱᱚᱣᱟ ᱦᱚᱨ ᱛᱮᱞᱤᱧ ᱪᱟᱞᱟᱜ ᱠᱟᱱᱟ᱾ ᱪᱮᱫ ᱞᱮᱠᱟ ᱠᱟᱹᱥᱤ ᱵᱟᱦᱟ, ᱟᱹᱰᱤ ᱪᱮᱦᱨᱟ ᱧᱮᱞᱚᱜ ᱠᱟᱱᱟ ᱠᱟᱹᱥᱤ ᱜᱚᱴᱟ ᱪᱟᱨᱚ ᱫᱷᱟᱨ᱾ ᱟᱨ ᱟᱭᱳ ᱫᱚ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱥᱮᱛᱟᱜ ᱠᱷᱚᱱ 10:30 ᱵᱟᱡᱟᱜ ᱠᱟᱱᱟ᱾ ᱟᱨ ᱱᱚᱰᱮ ᱫᱚ ᱥᱮᱛᱟᱜ ᱠᱷᱚᱱ ᱜᱮ ᱥᱤᱛᱩᱝ ᱵᱟᱡᱟᱜᱼᱟ ᱥᱮ, ᱟᱭᱳ ᱫᱚ ᱩᱢ ᱦᱩᱭᱱᱟ ᱟᱨ ᱟᱹᱞᱤᱧ ᱦᱚᱸᱞᱤᱧ ᱩᱢ ᱮᱱᱟ᱾ ᱟᱨ ᱛᱮᱦᱮᱧ ᱫᱚ ᱚᱱᱛᱮ ᱪᱟᱞᱟᱜ ᱦᱩᱭᱩᱜᱼᱟ᱾ ᱛᱚ ᱱᱚᱜᱼᱚ ᱱᱚᱝᱠᱟ ᱚᱱᱠᱟᱛᱮ ᱞᱩᱜᱽᱲᱤ ᱠᱚᱨᱮᱧ ᱛᱟᱥᱮᱭᱟ ᱥᱮ ᱱᱚᱜᱼᱚᱭ ᱛᱟᱹᱨᱤ᱾ ᱟᱨ ᱱᱚᱜᱼᱚ ᱱᱚᱝᱠᱟ ᱠᱟᱛᱮ ᱜᱮ ᱱᱚᱰᱮ ᱩᱢ ᱦᱩᱭᱩᱜᱼᱟ᱾ ᱯᱩᱨᱟᱹ ᱱᱚᱰᱮ ᱞᱤᱧ ᱱᱚᱝᱠᱟ ᱠᱟᱜᱼᱟ, ᱮᱱᱠᱷᱟᱱ ᱫᱚ ᱚᱸᱰᱮ ᱥᱮ ᱩᱱᱟᱹᱜ ᱞᱚᱞᱚ ᱵᱟᱝ ᱵᱩᱡᱷᱟᱹᱜᱼᱟ᱾ ᱟᱨ ᱵᱟᱝᱠᱷᱟᱱ ᱫᱚ 9ᱴᱟ 10ᱴᱟ ᱠᱚᱫᱚ ᱯᱩᱨᱟᱹ ᱞᱚᱞᱚ ᱵᱟᱡᱟᱜᱼᱟ᱾ 11:30 12ᱴᱟ ᱫᱚ ᱯᱩᱨᱟᱹ ᱪᱟᱴ ᱪᱟᱴ ᱥᱤᱛᱩᱝ ᱵᱟᱡᱟᱜᱼᱟ᱾ ᱟᱨ ᱚᱠᱟ ᱪᱚᱞᱚ ᱱᱤᱛᱚᱜ ᱱᱚᱣᱟ ᱠᱚ ᱛᱟᱥᱮ ᱞᱮᱜᱮ, ᱟᱨ ᱩᱥᱠᱮ ᱵᱟᱫ ᱧᱮᱞ ᱦᱩᱭᱩᱜᱼᱟ᱾ ᱟᱨ ᱛᱮᱦᱮᱧ ᱟᱨ ᱜᱟᱛᱮ ᱠᱚ, ᱱᱤᱛᱚᱜ ᱫᱚ ᱚᱰᱚᱠᱚᱜ ᱠᱟᱱᱟᱞᱤᱧ᱾ ᱟᱭᱳ ᱢᱟᱲᱟᱝ ᱥᱮᱫ ᱪᱟᱞᱟᱣ ᱮᱱᱟᱭ ᱥᱮ, ᱤᱧ ᱪᱟᱞᱟᱣ ᱞᱟᱹᱜᱤᱫ ᱤᱧ᱾ ᱦᱮᱸ, ᱟᱨ ᱵᱟᱹᱵᱩ ᱫᱚ ᱦᱟᱸᱜ ᱞᱤᱧ ᱵᱟᱹᱜᱤᱭᱟᱭ ᱠᱟᱱᱟ᱾ ᱱᱮᱛᱟᱨ ᱱᱩᱭ ᱯᱟᱸᱡᱟ ᱪᱷᱩᱴᱟᱹᱣ ᱠᱟᱜ, ᱩᱢ ᱵᱟᱲᱟ ᱠᱟᱫᱟᱹᱧ ᱱᱩᱭ, ᱟᱨ ᱱᱤᱛᱚᱜ ᱪᱟᱞᱟᱜ ᱠᱟᱱᱟᱞᱤᱧ᱾ ᱟᱨ ᱪᱚᱞᱚ, ᱛᱚ ᱥᱩᱱᱫᱚᱨᱱᱚᱜᱚᱨ ᱨᱮ ᱧᱟᱯᱟᱢ ᱵᱚᱱ ᱥᱮ᱾ ᱥᱤᱫᱷᱟᱹ ᱥᱩᱱᱫᱚᱨᱱᱚᱜᱚᱨ ᱨᱮ ᱪᱟᱞᱟᱜ ᱠᱟᱱᱟᱞᱮ, ᱵᱮᱝᱠ ᱥᱮᱫ ᱜᱮ᱾ ᱪᱚᱞᱚ ᱛᱚ ᱥᱤᱫᱷᱟᱹ ᱵᱮᱝᱠ ᱨᱮᱜᱮ᱾ ᱟᱨ ᱪᱮᱫ, ᱛᱤᱱᱟᱹᱜ ᱥᱚᱠᱛᱚ ᱵᱷᱤᱲ ᱜᱮᱭᱟ ᱠᱚ ᱦᱮᱸ ᱥᱮ᱾ ᱟᱨ ᱥᱤᱛᱩᱝ ᱮᱫ ᱜᱮᱭᱟ ᱦᱟᱞᱠᱟ ᱦᱟᱞᱠᱟ᱾ ᱟᱨ ᱡᱟᱦᱟᱱᱟᱜ ᱯᱷᱮᱥ ᱨᱮ ᱞᱟᱜᱟᱣ ᱯᱩᱨᱟᱹ ᱯᱩᱸᱰ ᱯᱩᱸᱰ ᱤᱧ ᱧᱮᱞᱟ ᱦᱮᱸ ᱥᱮ᱾ ᱚᱱᱟ ᱪᱤᱠᱟᱹ ᱤᱧ ᱫᱚ ᱱᱚᱨᱢᱟᱞ ᱜᱮ ᱵᱞᱚᱜ ᱠᱚᱨᱟᱣ ᱤᱧ᱾ ᱪᱚᱞᱚ᱾ ᱛᱚ ᱱᱤᱛᱚᱜ ᱵᱮᱝᱠ ᱨᱮᱱᱟᱜ ᱠᱟᱹᱢᱤ ᱫᱚ ᱜᱟᱱ ᱮᱱᱟ ᱥᱮ, ᱥᱤᱛᱩᱝ ᱠᱟᱱᱟ ᱱᱚᱰᱮ ᱫᱚ ᱩᱢᱩᱞ ᱜᱮᱭᱟ᱾ ᱟᱨ ᱟᱭᱳ ᱫᱚ ᱢᱟᱲᱟᱝ ᱢᱟᱲᱟᱝ ᱨᱮ, ᱟᱨ ᱱᱚᱜᱼᱚᱭ ᱨᱳᱰ ᱠᱟᱱᱟ, ᱱᱚᱜᱼᱚᱭ ᱥᱠᱩᱞ ᱞᱮᱠᱟ᱾ ᱛᱚ ᱪᱚᱞᱚ, ᱟᱨ ᱢᱟᱲᱟᱝ ᱥᱮᱫ ᱨᱮ ᱧᱮᱞ ᱵᱚᱱ ᱥᱮ, ᱪᱟᱞᱟᱣ ᱪᱟᱞᱟᱣ ᱛᱮᱜᱮ ᱛᱚ ᱵᱮᱥᱤ ᱵᱟᱵᱚ ᱨᱚᱯᱚᱲᱟ᱾ ᱟᱭᱳ ᱢᱟᱲᱟᱝ ᱠᱟᱱᱟ, ᱞᱟᱜᱮ ᱞᱟᱜᱮ ᱵᱟᱭ ᱛᱟᱲᱟᱢ ᱫᱟᱲᱮᱭᱟᱜ ᱠᱟᱱᱟ, ᱛᱚ ᱚᱱᱟ ᱞᱮᱠᱟᱛᱮ ᱛᱟᱲᱟᱢ ᱦᱟᱛᱟᱲᱚᱜ ᱢᱮ᱾ ᱱᱚᱜᱼᱚᱭ ᱛᱟᱹᱨᱤᱡ ᱱᱚᱰᱮ ᱯᱚᱧᱪᱟᱭᱮᱛ ᱥᱮᱴᱮᱨ ᱦᱩᱭᱱᱟ᱾ ᱱᱚᱜᱼᱚᱭ ᱛᱟᱹᱨᱤᱡ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱟᱹᱨᱤᱡ ᱱᱚᱛᱮᱱᱟᱜ ᱦᱚᱨ ᱪᱮᱫ ᱞᱮᱠᱟ ᱥᱮ, ᱯᱩᱨᱟᱹ ᱜᱟᱡᱚᱲ ᱜᱮ ᱱᱚᱛᱮ ᱧᱮᱞᱚᱜᱼᱟ᱾ ᱪᱚᱞᱚ, ᱟᱨ ᱱᱚᱣᱟ ᱠᱚᱜᱮ ᱫᱮᱠᱷᱟᱣ ᱤᱫᱤᱭᱟ ᱥᱮ᱾ ᱟᱭᱳ ᱛᱟᱹᱞᱤᱧ ᱛᱤᱱᱟᱹᱜ ᱥᱚᱠᱛᱚ ᱢᱟᱲᱟᱝ ᱮᱱᱟᱭ ᱱᱟᱦᱟᱜ᱾ ᱛᱚ ᱱᱚᱝᱠᱟ ᱯᱩᱨᱟᱹ ᱱᱚᱛᱮ, ᱟᱨ ᱯᱩᱨᱟᱹ ᱱᱚᱛᱮ ᱜᱟᱡᱚᱲ ᱢᱟ ᱜᱟᱡᱚᱲ ᱜᱮ, ᱥᱟᱶᱛᱮ ᱯᱩᱨᱟᱹ ᱚᱲᱟᱜ ᱠᱚᱠᱚ ᱯᱮᱨᱮᱡ᱾ ᱱᱚᱛᱮ ᱠᱚ ᱧᱮᱞ ᱫᱟᱲᱮᱭᱟᱜ ᱠᱟᱱᱟ, ᱱᱚᱣᱟ ᱠᱚᱫᱚ ᱪᱮᱫ ᱦᱚᱸ ᱵᱟᱭ ᱛᱟᱦᱮᱸ ᱠᱟᱱᱟ, ᱯᱩᱨᱟᱹ ᱱᱚᱛᱮ ᱠᱚ ᱚᱲᱟᱜ ᱯᱮᱨᱮᱡ ᱠᱟᱜᱼᱟ ᱠᱚ᱾ ᱱᱚᱜᱼᱚ ᱱᱚᱣᱟ ᱠᱚᱨᱮ ᱱᱮᱜᱼᱮ ᱱᱤᱝᱠᱟᱹᱛᱮ ᱯᱩᱨᱟᱹ ᱜᱟᱡᱚᱲ ᱜᱟᱡᱚᱲ ᱛᱮ ᱮᱠᱞᱟ ᱦᱤᱡᱩᱜ ᱫᱚ ᱵᱚᱛᱚᱨ ᱜᱮᱢ ᱵᱩᱡᱷᱟᱹᱣᱟ᱾ ᱥᱩᱠᱨᱤ ᱦᱚᱯᱚᱱ ᱛᱤᱱᱟᱹᱜ ᱥᱚᱛᱚ ᱱᱚᱰᱮ, ᱮᱠᱫᱚᱢ ᱟᱹᱰᱤ ᱥᱚᱛᱚ ᱢᱮᱱᱟᱜ ᱠᱚᱣᱟ᱾ ᱟᱨ ᱱᱩᱭ ᱫᱚ ᱮᱸᱜᱟ ᱠᱟᱱᱟᱭ, ᱱᱚᱱᱛᱮ ᱨᱮ ᱮᱸᱜᱟ ᱢᱮᱱᱟᱭ, ᱟᱡ ᱟᱭᱳ ᱫᱚ ᱱᱚᱛᱮ ᱨᱮ ᱢᱮᱱᱟᱭᱟ᱾ ᱟᱨ ᱱᱚᱣᱟ ᱦᱚᱨ ᱛᱮᱜᱮ ᱪᱟᱞᱟᱣ ᱦᱩᱭᱩᱜ ᱠᱟᱱᱟ ᱥᱮ᱾ ᱛᱚ ᱯᱩᱨᱟᱹ ᱫᱟᱜ ᱧᱩ ᱡᱚᱠᱷᱚᱱ ᱫᱚ ᱱᱚᱝᱠᱟ ᱠᱚᱛᱮ ᱟᱞᱚᱢ ᱦᱮᱡ ᱵᱟᱲᱟᱜᱼᱟ, ᱱᱚᱣᱟ ᱞᱚᱥᱚᱫ ᱟᱠᱟᱫ ᱛᱮ᱾ ᱛᱮᱦᱮᱧ ᱫᱚ ᱩᱱᱟᱹᱜ ᱞᱚᱥᱚᱫ ᱦᱚᱸ ᱵᱟᱹᱱᱩᱜ ᱟᱱᱟ ᱥᱮ᱾ ᱯᱩᱨᱟᱹ ᱢᱮᱱᱟᱜ ᱠᱚᱣᱟ ᱜᱟᱛᱮ ᱠᱚ, ᱧᱮᱞ ᱠᱚᱣᱟ ᱯᱮ᱾ ᱛᱚ ᱮᱱᱟᱝ ᱢᱟ ᱵᱟᱹᱧ ᱫᱮᱠᱷᱟᱣ ᱫᱟᱲᱮᱭᱟᱜ ᱦᱚᱨᱚᱵᱚᱨᱚ ᱛᱮ, ᱛᱚ ᱱᱤᱛᱚᱜ ᱧᱮᱞ ᱤᱫᱤ ᱠᱚᱯᱮ ᱥᱮ᱾ ᱛᱚ ᱱᱚᱣᱟ ᱥᱟᱭᱤᱰ ᱵᱟᱹᱱᱩᱜ ᱠᱚ, ᱫᱟᱹᱲᱮᱜᱼᱟ ᱠᱚ᱾ ᱱᱚᱰᱮ ᱵᱷᱩᱜᱟᱹᱜ ᱢᱮᱱᱟᱜᱼᱟ, ᱱᱚᱣᱟ ᱯᱟᱦᱴᱟ ᱠᱚ ᱯᱟᱨᱚᱢᱚᱜᱼᱟ ᱯᱟᱞᱮ᱾ ᱱᱩᱠᱩ ᱦᱟᱹᱠᱩ ᱪᱤᱞᱤ ᱪᱟᱹᱲᱠᱟᱹ ᱦᱟᱹᱠᱩ ᱠᱟᱱᱟ ᱠᱚ ᱥᱮ? ᱱᱚᱰᱮ ᱯᱟᱨᱚᱢ ᱵᱷᱩᱜᱟᱹᱜ ᱦᱮᱱᱟᱜᱼᱟ᱾ ᱵᱮᱥ ᱟᱞᱚᱢ ᱦᱤᱞᱟᱹᱣ ᱠᱚᱣᱟ᱾ ᱦᱟᱹᱠᱩ ᱢᱮᱱᱟᱜ ᱠᱚ ᱱᱩᱠᱩ᱾ ᱵᱟᱢ ᱦᱤᱞᱟᱹᱣ ᱠᱚ ᱠᱷᱟᱱ ᱧᱮᱞᱚᱜᱼᱟ ᱠᱚ᱾ ᱦᱟᱹᱱᱠᱩ, ᱦᱟᱹᱱᱠᱩ, ᱦᱟᱹᱱᱠᱩ ᱫᱟᱹᱲᱮᱜᱼᱟ ᱠᱚ ᱱᱩᱠᱩ᱾ ᱪᱟᱹᱲᱠᱟᱹ ᱦᱟᱹᱠᱩ ᱠᱟᱱᱟ ᱠᱚ᱾ ᱯᱚᱴᱭᱟ ᱠᱟᱱᱟ ᱪᱤᱠᱟᱹ? ᱫᱟᱜ ᱢᱮᱱᱟᱜᱼᱟ ᱱᱚᱝᱠᱟᱛᱮ, ᱜᱚᱴᱟ ᱱᱚᱝᱠᱟᱛᱮ, ᱱᱚᱣᱟ ᱯᱟᱥᱴᱟ, ᱚᱱᱟ ᱯᱟᱥᱴᱟ ᱫᱟᱜ ᱢᱮᱱᱟᱜᱼᱟ᱾ ᱟᱨ ᱱᱚᱜᱼᱚ ᱱᱚᱝᱠᱟ ᱛᱮᱞᱤᱧ ᱫᱮᱡ ᱯᱟᱨᱚᱢᱚᱜᱼᱟ᱾ ᱛᱮ ᱛᱟᱲᱟᱢ ᱦᱩᱭᱩᱜ ᱠᱟᱱᱟ ᱱᱚᱜᱼᱚᱭ ᱛᱟᱹᱨᱤ, ᱱᱚᱜᱼᱚᱭ ᱦᱚᱨ ᱨᱟᱠᱟᱵ ᱦᱩᱭᱩᱜᱼᱟ ᱯᱩᱨᱟᱹ ᱪᱮᱛᱟᱱ ᱜᱮ ᱱᱚᱝᱠᱟᱛᱮ, ᱱᱚᱝᱠᱟᱛᱮ ᱯᱩᱨᱟᱹ ᱱᱚᱛᱮ᱾ ᱦᱟᱱ ᱚᱱᱛᱮ ᱫᱚ ᱟᱦᱟᱨ ᱠᱟᱱᱟ, ᱱᱚᱛᱮ ᱫᱚ ᱚᱱᱛᱮ ᱟᱦᱟᱨ, ᱚᱱᱛᱮ ᱟᱦᱟᱨ ᱢᱮᱱᱟᱜᱼᱟ ᱱᱚᱛᱮ᱾ ᱛᱚ ᱱᱚᱝᱠᱟᱛᱮ ᱪᱟᱞᱟᱣ ᱦᱩᱭᱩᱜᱼᱟ᱾ ᱱᱚᱜᱼᱚᱭ ᱛᱟᱹᱨᱤ ᱱᱚᱸᱰᱮ ᱛᱟᱞᱮ ᱫᱟᱨᱮ ᱢᱮᱱᱟᱜᱼᱟ᱾ ᱦᱟᱱᱮ ᱠᱟᱹᱥᱤ ᱵᱟᱜᱟᱱ ᱠᱚ᱾ ᱪᱚᱞᱚ ᱟᱨ ᱱᱤᱛᱚᱜ ᱠᱟᱹᱥᱤ ᱜᱟᱡᱟᱲ ᱠᱚ ᱛᱷᱚᱲᱟ ᱧᱮᱞ ᱤᱫᱤᱭᱟ᱾ ᱦᱮᱸ, ᱱᱚᱜᱼᱚᱭ ᱱᱚᱝᱠᱟ ᱛᱮᱞᱤᱧ ᱪᱟᱞᱟᱜ ᱠᱟᱱᱟ ᱜᱟᱛᱮ ᱠᱚ, ᱦᱮᱸ ᱥᱮ᱾ ᱛᱚ ᱱᱚᱛᱮ ᱨᱮ ᱠᱟᱹᱥᱤ ᱜᱟᱡᱟᱲ ᱠᱚ ᱢᱮᱱᱟᱜᱼᱟ᱾ ᱚᱱᱛᱮ ᱢᱟ ᱱᱚᱛᱮ ᱟᱦᱟᱨ ᱠᱟᱱᱟ, ᱱᱚᱛᱮ ᱛᱟᱭᱱᱚᱢ ᱥᱮᱫ ᱫᱚ ᱱᱚᱜᱼᱚᱭ ᱛᱚ ᱫᱟᱜ ᱯᱮᱨᱮᱡ ᱟᱠᱟᱱᱟ, ᱧᱮᱞᱚᱜ ᱠᱟᱱᱟ ᱥᱮ ᱵᱟᱝ ᱠᱮᱢᱮᱨᱟ ᱨᱮᱫᱚ, ᱦᱮᱸ ᱥᱮ? ᱟᱨ ᱚᱱᱛᱮ ᱫᱚ ᱠᱟᱹᱥᱤ ᱜᱟᱡᱟᱲ ᱚᱱᱛᱮ᱾ ᱪᱚᱞᱚ, ᱪᱚᱞᱚ, ᱱᱤᱛᱚᱜ ᱪᱟᱞᱟᱣ ᱪᱟᱞᱟᱣ ᱛᱮ ᱧᱮᱞ᱾ ᱟᱨ ᱮᱱᱟᱝ ᱢᱟ ᱦᱚᱨᱚᱵᱚᱨᱚ ᱛᱮ ᱵᱟᱹᱧ ᱤᱭᱟᱹ ᱫᱟᱲᱮᱭᱟᱜ ᱠᱟᱱᱟ ᱥᱮ ᱠᱮᱢᱮᱨᱟ ᱨᱮ᱾ ᱛᱚ ᱱᱤᱛᱚᱜ ᱜᱮ ᱱᱚᱜᱼᱚᱭ ᱥᱮᱴᱮᱨ ᱦᱩᱭᱩᱜ ᱠᱟᱱᱟ ᱛᱟᱹᱞᱤᱧ ᱠᱟᱹᱥᱤ ᱵᱟᱜᱟᱱ ᱥᱮ᱾ ᱟᱨ ᱛᱟᱹᱞᱤᱧ ᱫᱚ ᱢᱟᱲᱟᱝ ᱢᱟᱲᱟᱝ ᱨᱮ᱾ ᱟᱨ ᱪᱚᱞᱚ, ᱧᱮᱞ ᱛᱟᱨᱟᱭ ᱵᱚᱱ ᱥᱮ᱾ ᱜᱚᱴᱟ ᱪᱟᱨᱚ ᱫᱷᱟᱨᱮ ᱠᱟᱹᱥᱤ ᱵᱟ ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱢᱟᱨᱟᱝ ᱦᱚᱲ ᱠᱟᱱ ᱜᱮ᱾ ᱪᱚᱞᱚ, ᱱᱚᱛᱮ ᱠᱷᱚᱡ ᱧᱮᱞᱚᱜᱼᱟ᱾ ᱱᱚᱜᱼᱚᱭ ᱱᱚᱣᱟ ᱦᱚᱨ ᱛᱮᱞᱤᱧ ᱪᱟᱞᱟᱜ ᱠᱟᱱᱟ᱾ ᱪᱮᱫ ᱞᱮᱠᱟ ᱠᱟᱹᱥᱤ ᱵᱟᱦᱟ᱾ ᱢᱟ ᱥᱟᱵ ᱢᱮᱥᱮ᱾ ᱢᱟ ᱥᱟᱵ ᱢᱮᱥᱮ᱾ ᱦᱳᱭ᱾ ᱟᱹᱰᱤ ᱪᱮᱦᱨᱟ ᱱᱤᱛᱚᱜ ᱡᱚᱠᱷᱚᱡ ᱧᱮᱞᱚᱜᱼᱟ᱾ ᱟᱨ ᱱᱤᱛᱚᱜ ᱫᱚ ᱡᱷᱟᱲᱟᱣ ᱤᱫᱤᱭᱮᱱᱟ ᱠᱟᱹᱥᱤ ᱵᱟᱦᱟ ᱠᱚ᱾ ᱛᱚ ᱨᱩᱣᱟᱹᱲ ᱠᱟᱱᱟᱞᱤᱧ, ᱮᱱᱟᱝ ᱫᱚ ᱵᱟᱹᱧ ᱧᱮᱞ ᱞᱮᱫᱼᱟ᱾ ᱯᱩᱨᱟᱹ ᱪᱮᱦᱨᱟ ᱧᱮᱞᱚᱜ ᱠᱟᱱᱟ ᱪᱟᱨᱚ ᱫᱷᱟᱨᱮ ᱯᱩᱨᱟᱹ ᱠᱷᱚᱱ ᱜᱚᱴᱟ᱾ ᱱᱚᱜᱼᱚᱭ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ ᱠᱟᱹᱥᱤ ᱜᱚᱴᱟ ᱪᱟᱨᱚ ᱫᱷᱟᱨᱮ᱾ ᱟᱨ ᱟᱭᱳ ᱫᱚ ᱦᱟᱹᱱᱤ ᱛᱟᱹᱞᱤᱧ ᱢᱟᱲᱟᱝ ᱮᱱᱟᱭ᱾ ᱪᱚᱞᱚ᱾ ᱛᱟᱭᱱᱚᱢ ᱥᱮᱫ ᱠᱷᱚᱱ ᱴᱨᱟᱠᱴᱟᱨ ᱦᱤᱡᱩᱜ ᱠᱟᱱᱟ ᱵᱷᱟᱭ᱾ ᱫᱮ ᱯᱟᱨᱚᱢ ᱦᱚᱪᱚᱭ ᱢᱮ ᱴᱨᱟᱠᱴᱟᱨ᱾ ᱦᱚᱨ ᱧᱮᱞᱮᱫ ᱟᱢ, ᱦᱮᱸ, ᱡᱟᱹᱯᱩᱫ ᱫᱤᱱ ᱠᱚ ᱱᱚᱝᱠᱟ ᱛᱟᱞᱟᱢ ᱦᱮᱡ ᱵᱟᱲᱟᱜᱼᱟ᱾ ᱦᱳᱭ, ᱪᱟᱞᱟᱜ ᱠᱟᱱᱟ᱾ ᱱᱚᱜᱼᱚ ᱱᱚᱛᱮ ᱢᱟ ᱟᱦᱟᱨ ᱛᱮᱭᱟᱨ ᱠᱟᱱᱟ, ᱟᱦᱟᱨ᱾ ᱱᱚᱰᱮ ᱚᱲᱟᱜ ᱠᱚ ᱛᱮᱭᱟᱨ ᱞᱮᱠᱷᱟᱱ ᱫᱚ ᱚᱱᱟ ᱫᱟᱜ ᱠᱚᱫᱚ ᱱᱚᱰᱮ ᱫᱚ ᱵᱟᱝ ᱛᱟᱦᱮᱱᱟ᱾ ᱦᱮᱸ? ᱱᱚᱛᱮ ᱫᱚ ᱥᱟᱯᱷᱟ ᱜᱮᱭᱟ ᱥᱮ, ᱟᱞᱮ ᱚᱲᱟᱜ ᱥᱮᱫ ᱪᱟᱞᱟᱜ ᱠᱟᱱᱟ᱾ ᱟᱨ ᱠᱟᱹᱴᱤᱡ ᱱᱚᱛᱮ ᱫᱚ ᱯᱩᱨᱟᱹ ᱨᱳᱰ ᱢᱮᱱᱟᱜᱼᱟ᱾ ᱪᱮᱫ ᱫᱟᱨᱮ ᱠᱚ ᱢᱮᱱᱟᱜᱼᱟ? ᱪᱮᱫ ᱫᱟᱨᱮ ᱢᱮᱱᱟᱜ ᱠᱚᱣᱟ? ᱢᱟᱱᱮ ᱥᱮᱸᱜᱮᱞ ᱠᱚ ᱫᱤᱱ ᱠᱚ ᱡᱩᱞᱟ᱾ ᱟᱨ ᱱᱚᱜᱼᱚᱭ ᱦᱟᱱᱟ ᱯᱟᱥᱴᱟ ᱟᱞᱮ ᱚᱲᱟᱜ᱾ ᱥᱮᱴᱮᱨ ᱦᱮᱡ ᱮᱱᱟ᱾ ᱢᱚᱱᱫᱤᱨ ᱜᱮ ᱟᱞᱮ ᱚᱲᱟᱜ ᱥᱮᱫ ᱠᱷᱚᱱ ᱧᱮᱞᱚᱜᱼᱟ ᱦᱟᱞᱠᱟ ᱦᱟᱞᱠᱟ᱾ ᱱᱚᱜᱼᱚ ᱱᱚᱰᱮ ᱠᱷᱚᱱᱟᱜ ᱧᱮᱞᱚᱜᱼᱟ, ᱱᱚᱰᱮ ᱠᱷᱚᱱᱟᱜ᱾ ᱚᱱᱠᱟ ᱱᱤᱛᱚᱜ ᱞᱤᱧ ᱥᱮᱴᱮᱨ ᱦᱩᱭᱩᱜᱼᱟ᱾ ᱦᱟᱞᱠᱟ ᱦᱟᱞᱠᱟ ᱥᱤᱛᱩᱝ ᱮᱫ ᱜᱮᱭᱟ, ᱟᱨ ᱮᱱᱟᱱ ᱫᱚ ᱫᱟᱜ ᱮ ᱧᱩᱨᱮᱫ ᱛᱟᱦᱮᱸ, ᱱᱤᱛᱚᱜ ᱫᱚ ᱵᱟᱭ ᱧᱩᱨᱮᱫᱼᱟ ᱥᱮ᱾ ᱟᱨ ᱥᱩᱱᱫᱚᱨᱱᱚᱜᱚᱨ ᱥᱮᱫ ᱞᱤᱧ ᱪᱟᱞᱟᱜ ᱱᱚᱝᱠᱟ᱾ ᱨᱩᱣᱟᱹᱲ ᱠᱟᱱᱟ ᱱᱤᱛᱚᱜ 2ᱴᱟ ᱥᱟᱰᱮᱱ ᱜᱮᱭᱟ᱾ ᱟᱨ ᱱᱚᱜᱼᱚᱭ ᱱᱚᱛᱮ ᱠᱷᱚᱱᱟᱜ ᱚᱱᱟ ᱢᱚᱱᱫᱤᱨ ᱧᱮᱞᱚᱜ ᱜᱮᱭᱟ᱾ ᱟᱨ ᱱᱚᱛᱮ ᱨᱮ ᱦᱟᱞᱠᱟ ᱦᱟᱞᱠᱟ ᱥᱮᱴᱮᱨ ᱦᱩᱭᱱᱟ᱾ ᱦᱚᱭ ᱫᱚ ᱥᱤᱛᱩᱝ ᱟᱠᱟᱱ ᱜᱮ, ᱪᱟᱛᱚᱢ ᱟᱠᱟᱱ ᱜᱮᱭᱟ᱾ ᱦᱮᱸ? ᱱᱤᱛᱚᱜ ᱛᱟᱲᱟᱜ ᱟᱠᱟᱫ ᱞᱤᱧᱟᱹ, ᱮ ᱠᱟᱹᱞᱤ᱾ ᱛᱟᱲᱟᱜ ᱪᱩᱯᱤ ᱪᱮᱫ ᱞᱮᱠᱟ ᱦᱤᱞᱟᱹᱭ ᱟᱹᱞᱤᱧ ᱠᱟᱱᱟᱭ? ᱮᱭ, ᱪᱩᱯᱤ ᱪᱮᱫ ᱞᱮᱠᱟ ᱦᱤᱞᱟᱹᱭ ᱠᱟᱱᱟ? ᱥᱮᱴᱮᱨ ᱞᱤᱧ ᱧᱮᱞᱟ᱾ ᱮ ᱠᱟᱹᱞᱤ, ᱠᱟᱹᱞᱩ ᱫᱚ? ᱠᱟᱹᱞᱩ ᱫᱚ? ᱚᱠᱟᱭᱱᱟᱭ? ᱠᱟᱹᱞᱩ ᱚᱠᱟᱭᱱᱟᱭ? ᱱᱩᱠᱤᱱ ᱛᱟᱹᱨᱤᱡ ᱵᱟᱨᱭᱟ ᱜᱤᱫᱽᱨᱟᱹ ᱠᱤᱱ᱾ ᱦᱮᱸ, ᱵᱟᱹᱵᱩ ᱮᱠᱟᱞᱤᱧ ᱵᱟᱹᱜᱤᱭᱟᱫᱮ ᱛᱟᱦᱮᱸᱫ᱾ ᱵᱟᱹᱵᱩ ᱵᱟᱹᱞᱤᱧ ᱤᱫᱤ ᱞᱟᱭ ᱠᱷᱟᱱ ᱫᱚ ᱢᱮᱱᱟ, "ᱢᱮᱨᱮ ᱜᱷᱟᱨ ᱥᱮ ᱵᱷᱟᱜᱚ᱾" ᱧᱮᱞ ᱢᱮᱥᱮ ᱪᱮᱫ ᱩᱫᱽᱜᱟᱹᱨ ᱪᱟᱵᱟᱭᱮᱱᱟᱹᱧ᱾ ᱧᱮᱞ ᱢᱮᱥᱮ᱾ ᱠᱚ ᱵᱷᱤᱲ᱾ 10 ᱛᱟᱹᱨᱤᱠᱷ ᱫᱚᱠᱚ ᱵᱷᱤᱲᱚᱜ ᱜᱮᱭᱟ, 10 ᱛᱟᱹᱨᱤᱠᱷ ᱵᱟᱠᱚ ᱵᱷᱤᱲᱚᱜᱼᱟ᱾ ᱩᱱᱠᱩ ᱜᱟᱹᱰᱤ ᱵᱟᱹᱞᱤᱧ ᱤᱫᱤ ᱞᱮᱫᱟ, ᱟᱫᱚ ᱢᱮᱱᱫᱟ ᱟᱹᱭᱩᱵ ᱩᱛᱟᱹᱨ ᱦᱮᱡ ᱮᱱᱟᱹᱧ, ᱦᱟᱱᱮ 2ᱴᱟ ᱥᱟᱰᱮᱭᱮᱱᱟ, 2:30ᱴᱟ ᱥᱟᱰᱮᱭᱮᱱ ᱜᱮᱭᱟ᱾ ᱨᱟᱜ ᱮᱫ ᱛᱮ ᱯᱩ ᱯᱩ᱾ ᱦᱟᱱᱮ ᱛᱟᱨᱮ ᱫᱟᱠᱟ ᱦᱚᱸ ᱵᱟᱭ ᱡᱚᱢ ᱟᱠᱟᱫ, ᱦᱟᱱᱮ᱾ ᱪᱮᱫ ᱦᱚᱸ ᱵᱟᱭ ᱡᱚᱢ ᱟᱠᱟᱫ᱾ ᱦᱮᱸ? ᱮ ᱵᱟᱹᱵᱩ, ᱫᱟᱠᱟ ᱪᱮᱫ ᱦᱚᱸ ᱵᱟᱭ ᱡᱚᱢ ᱟᱠᱟᱫ? ᱞᱟᱹᱭ ᱢᱮ, ᱫᱟᱠᱟ ᱪᱮᱫ ᱦᱚᱸ ᱵᱟᱭ ᱡᱚᱢ ᱟᱠᱟᱫ? ᱦᱮᱸ? ᱫᱟᱠᱟ ᱪᱮᱫ ᱦᱚᱸ ᱵᱟᱭ ᱡᱚᱢ ᱟᱠᱟᱫ? ᱫᱟᱠᱟ ᱵᱟᱭ ᱡᱚᱢ ᱟᱠᱟᱫ᱾ ᱫᱟᱜ ᱜᱮ ᱧᱩ ᱟᱠᱟᱫ ᱥᱮ, ᱟᱨ ᱫᱟᱜ ᱢᱟᱹᱰᱤ ᱫᱟᱠᱟ ᱡᱚᱢᱮᱫ ᱥᱮ᱾ ᱚᱠᱟ ᱡᱚᱠᱷᱚᱱ ᱫᱟᱜ ᱢᱟᱹᱰᱤ ᱡᱚᱢ, ᱚᱠᱟ ᱡᱚᱠᱷᱚᱱ ᱯᱮᱲᱟ ᱫᱟᱠᱟ᱾ ᱫᱟᱠᱟ ᱪᱮᱫ ᱦᱚᱸ ᱵᱟᱭ ᱡᱚᱢ ᱟᱠᱟᱫ, ᱞᱟᱹᱭ ᱢᱮᱥᱮ᱾ ᱟᱨ ᱚᱱᱮ ᱵᱟᱹᱴᱤ ᱨᱮ ᱛᱟᱭ ᱢᱮᱱᱟᱜ ᱜᱮᱭᱟ᱾ ᱵᱟᱭ ᱡᱚᱢ ᱟᱠᱟᱫ᱾ ᱥᱚᱠᱛᱚ ᱜᱮ ᱥᱮᱭᱟᱱ ᱠᱟᱱᱟᱭ ᱥᱚᱠᱛᱚ, ᱱᱮᱛᱟᱨ ᱜᱤᱫᱽᱨᱟᱹ ᱠᱟᱱᱟᱭ ᱥᱚᱠᱛᱚ᱾ ᱢᱟᱥᱮ ᱫᱮᱠᱷᱟ ᱧᱚᱜ ᱢᱮᱥᱮ, ᱢᱟᱥᱮ᱾ ᱢᱟᱥᱮ ᱧᱮᱞ ᱧᱚᱜ ᱢᱟᱥᱮ᱾ ᱟᱨ ᱡᱚᱢᱟᱜ ᱠᱚ ᱛᱚ ᱵᱟᱞᱮ ᱮᱢᱚᱜᱼᱟ᱾ ᱵᱟᱢ ᱨᱚᱲ ᱠᱟᱱᱟ? ᱵᱟᱹᱧ ᱮᱢᱟ ᱡᱚᱢᱟᱜ ᱠᱚ᱾ ᱵᱚᱫᱢᱟᱥ ᱠᱟᱱ ᱛᱟᱭ ᱥᱚᱠᱛᱚ ᱥᱮ? ᱵᱚᱫᱢᱟᱥ ᱠᱟᱱ ᱥᱮ ᱵᱟᱝ? ᱫᱟᱬᱟ ᱠᱮᱜ ᱟᱢ ᱥᱚᱠᱛᱚ ᱥᱮ? ᱟᱨ ᱵᱟᱵᱟ ᱟᱨ ᱱᱩᱭ ᱥᱟᱶ ᱵᱟᱹᱜᱤᱭᱟᱫᱮ ᱞᱮ᱾ ᱜᱟᱛᱮ ᱠᱚ, ᱱᱤᱛᱚᱜ ᱫᱟᱠᱟ ᱠᱚᱫᱚ ᱡᱚᱢ ᱵᱟᱲᱟ ᱦᱩᱭᱱᱟ, ᱟᱨ ᱡᱚᱢ ᱵᱟᱲᱟ ᱠᱟᱛᱮ ᱱᱚᱜᱼᱚᱭ ᱮᱱᱟ ᱞᱩᱜᱽᱲᱤ ᱵᱟᱹᱧ ᱥᱟᱯᱷᱟ ᱞᱟᱜᱼᱟ ᱛᱟᱦᱮᱸ ᱥᱮ, ᱱᱤᱛᱚᱜ ᱞᱩᱜᱽᱲᱤᱧ ᱥᱟᱯᱷᱟ ᱠᱮᱜᱼᱟ᱾ ᱟᱨ ᱱᱤᱛᱚᱜ ᱢᱟ ᱨᱤᱢᱤᱞᱮᱜᱼᱟᱭ ᱥᱮ, ᱥᱤᱛᱩᱝ ᱢᱟ ᱪᱟᱵᱟ ᱠᱮᱜᱼᱟ, ᱟᱨ ᱮᱱᱟᱝ ᱚᱱᱛᱮ ᱛᱮ ᱪᱟᱞᱟᱣ ᱠᱟᱛᱮ ᱦᱚᱸ ᱦᱟᱞᱠᱟ ᱦᱟᱞᱠᱟ ᱫᱟᱜ ᱧᱩᱨ ᱠᱮᱜᱼᱟᱭ ᱢᱤᱫ ᱫᱷᱟᱣ ᱜᱮ ᱛᱟᱦᱮᱸ ᱥᱮ᱾ ᱪᱚᱞᱚ ᱛᱚᱵᱮ ᱱᱤᱛᱚᱜ ᱱᱚᱣᱟ ᱛᱟᱥᱮ ᱞᱟᱹᱜᱤᱫ, ᱟᱨ ᱛᱟᱥᱮ ᱯᱚᱨᱮ Hello guys, welcome YouTube channel. ᱱᱩᱭ ᱯᱟᱸᱡᱟ ᱟᱠᱟᱫ ᱫᱤᱧᱟ, ᱤᱧ ᱛᱟᱥᱮ ᱦᱮᱡ ᱟᱠᱟᱱ ᱯᱟᱸᱡᱟ᱾ ᱪᱚᱞᱚ ᱱᱚᱣᱟ ᱱᱤᱛᱚᱜ ᱵᱚᱱ ᱪᱚᱞᱚ᱾ ᱟᱨ ᱠᱚ ᱛᱟᱥᱮ ᱦᱩᱭ ᱠᱮᱜᱼᱟ ᱞᱤᱧ, ᱦᱮᱸ ᱥᱮ, ᱵᱟᱹᱵᱩ ᱛᱤᱠᱤᱱᱟᱜ ᱜᱮ ᱵᱟᱹᱧ ᱥᱟᱯᱷᱟ ᱞᱟᱜᱼᱟ ᱛᱟᱦᱮᱸ, ᱱᱩᱭ ᱟᱨ ᱵᱟᱹᱵᱩ, ᱦᱮᱸ ᱥᱮ᱾ ᱛᱚ ᱱᱩᱠᱤᱱᱟᱜ ᱜᱮ ᱵᱟᱹᱧ ᱥᱟᱯᱷᱟ, ᱟᱹᱞᱤᱧᱟᱜ ᱠᱚᱫᱚ ᱮᱱᱟ ᱨᱮᱜᱮ ᱥᱟᱯᱷᱟ ᱦᱩᱭᱱᱟ, ᱩᱢ ᱠᱟᱛᱮ, ᱦᱮᱸ ᱥᱮ, ᱟᱹᱞᱤᱧᱟᱜ ᱠᱚᱫᱚ ᱛᱟᱦᱮᱸ ᱞᱤᱧ ᱥᱟᱯᱷᱟ ᱞᱟᱜᱼᱟ᱾ हम तभी में नहाए और ये सुबह में नहाया। ᱦᱳᱭ, ᱩᱢ ᱫᱚ ᱮᱱᱟ ᱞᱟᱹᱜᱤᱫ, ᱟᱫᱚ ᱦᱚᱨᱚᱵᱚᱨᱚ ᱛᱮ ᱱᱚᱣᱟ ᱛᱟᱦᱮᱸ ᱵᱟᱹᱧ ᱥᱟᱯᱷᱟ ᱞᱟᱜᱼᱟ ᱥᱮ, ᱟᱨ ᱱᱤᱛᱚᱜ ᱱᱚᱜᱼᱚᱭ ᱨᱤᱢᱤᱞ ᱠᱚᱨᱮ ᱨᱚᱦᱚᱲᱚᱜ ᱜᱮᱭᱟ ᱱᱟᱦᱟᱜ ᱯᱟᱞᱮ᱾ ᱟᱨ ᱱᱤᱛᱚᱜ 4:30 ᱜᱟᱱ ᱦᱩᱭᱩᱜ ᱠᱟᱱᱟ, ᱦᱮᱸ ᱥᱮ᱾ ᱨᱤᱢᱤᱞ ᱫᱷᱩᱸᱫᱟᱹ ᱜᱮ ᱧᱮᱞᱚᱜ ᱠᱟᱱᱟ, ᱨᱤᱢᱤᱞ ᱫᱚ ᱱᱟᱦᱟᱜ 4:30 ᱦᱩᱭᱩᱜ ᱠᱟᱱᱟ, ᱴᱷᱤᱠ ᱜᱮᱭᱟ᱾ ᱱᱚᱜᱼᱚᱭ ᱨᱤᱢᱤᱞ ᱟᱠᱟᱫ ᱱᱚᱛᱮ, ᱱᱚᱛᱮ ᱨᱤᱢᱤᱞ ᱟᱠᱟᱫ, ᱨᱤᱢᱤᱞᱮᱜᱼᱟ ᱚᱱᱛᱮ ᱠᱷᱚᱡᱟᱜ᱾ ᱟᱨ ᱴᱷᱤᱠ ᱜᱮᱭᱟ, ᱢᱚᱛᱞᱚᱵ ᱡᱟᱦᱟᱸ ᱥᱮᱫ ᱪᱟᱞᱟᱜ ᱟᱢ ᱥᱮ ᱥᱟᱞᱟᱥ ᱚᱰᱚᱠᱚᱜ ᱟᱢ ᱥᱮ ᱫᱚᱢᱮ ᱞᱟᱸᱜᱟ ᱞᱟᱸᱜᱟ ᱵᱩᱡᱷᱟᱹᱜᱼᱟ᱾ ᱟᱹᱰᱤ ᱡᱳᱨ ᱞᱟᱸᱜᱟ ᱞᱟᱸᱜᱟ ᱵᱩᱡᱷᱟᱹᱜᱼᱟ᱾ ᱥᱟᱞᱟᱥ ᱚᱰᱚᱠ ᱟᱠᱟᱱ, ᱰᱮᱞᱤ ᱪᱟᱞᱟᱜ ᱠᱷᱟᱱ ᱫᱚᱢ ᱦᱤᱡᱩᱜ ᱥᱮᱱᱚᱜ ᱠᱷᱟᱱ ᱴᱷᱤᱠ ᱜᱮ ᱵᱩᱡᱷᱟᱹᱜᱼᱟ᱾ ᱟᱨ ᱱᱚᱜᱼᱚ ᱱᱚᱝᱠᱟ ᱟᱞᱮ ᱫᱚ ᱥᱟᱞᱟᱥ ᱡᱟᱦᱟᱸ ᱥᱮᱫ ᱪᱟᱞᱟᱜ ᱠᱷᱟᱱ ᱫᱚᱢ ᱟᱹᱰᱤ ᱞᱟᱸᱜᱟ ᱞᱟᱸᱜᱟ ᱜᱮ ᱵᱩᱡᱷᱟᱹᱜᱼᱟ᱾ ᱟᱨ ᱫᱟᱜ ᱦᱤᱡᱩᱜ ᱜᱮᱪᱚ ᱯᱟᱞᱮ, ᱨᱤᱢᱤᱞᱮᱫᱼᱟ ᱱᱚᱛᱮ ᱟᱨᱦᱚᱸ᱾ ᱨᱚᱦᱚᱲᱟ ᱜᱟᱯᱟ ᱠᱚᱛᱮ ᱨᱚᱦᱚᱲᱟ, ᱛᱮᱦᱮᱧ ᱛᱚ ᱟᱹᱭᱩᱵ ᱵᱮᱲᱟᱧ ᱥᱟᱯᱷᱟ ᱟᱠᱟᱫᱼᱟ ᱥᱮ᱾ ᱪᱮᱱᱮᱞ ᱠᱚ ᱥᱟᱵᱥᱠᱨᱟᱭᱤᱵ ᱦᱳᱭ, ᱰᱮᱠᱪᱤ ᱠᱚ ᱱᱤᱛᱚᱜ ᱜᱟᱥᱟᱣ ᱦᱩᱭᱩᱜᱼᱟ ᱟᱨ ᱩᱥᱠᱮ ᱵᱟᱫ ᱫᱟᱠᱟ ᱠᱚ ᱪᱚᱸᱫᱟ ᱦᱩᱭᱩᱜᱼᱟ᱾ ᱱᱤᱛᱚᱜ 4:30 ᱦᱩᱭᱱᱟ ᱟᱨ ᱟᱫᱷᱟ ᱜᱷᱚᱱᱴᱟ ᱠᱚᱨᱮ ᱠᱷᱚᱱ ᱜᱮ ᱦᱟᱸᱜ ᱫᱟᱠᱟ ᱠᱚ ᱪᱚᱸᱫᱟ ᱦᱩᱭᱩᱜᱼᱟ, ᱦᱮᱸ ᱥᱮ? ᱜᱟᱥᱟᱣ ᱢᱟᱡᱟ ᱠᱟᱛᱮ 1 ᱜᱷᱚᱱᱴᱟ ᱦᱩᱭᱩᱜᱼᱟ, ᱦᱮᱸ ᱥᱮ? ᱛᱚ ᱚᱱᱟ ᱞᱟᱹᱜᱤᱫ ᱴᱷᱤᱠ ᱟᱪᱷᱮ, ᱵᱷᱤᱰᱤᱭᱳ ᱠᱚᱫᱚ ᱱᱤᱝᱠᱟᱹ ᱜᱮ ᱛᱟᱦᱮᱸ᱾ ᱟᱡ ᱫᱚ ᱨᱩᱴᱤ ᱜᱮ ᱡᱚᱢ ᱩᱭᱦᱟᱹᱨ ᱟᱠᱟᱫ, ᱫᱟᱠᱟ ᱫᱚ ᱮᱱᱟᱝ ᱵᱟᱭ ᱡᱚᱢ ᱟᱠᱟᱫ, ᱮᱱᱟᱱᱮ ᱵᱟᱹᱜᱤ ᱦᱚᱴᱚ ᱫᱟᱠᱟ ᱵᱟᱭ ᱡᱚᱢ ᱠᱚᱨᱟᱣ ᱞᱟᱜᱼᱟ, ᱦᱮᱸ ᱥᱮ? ᱟᱫᱚ ᱫᱟᱜ ᱜᱮ ᱧᱩ ᱠᱮᱫᱟ ᱟᱨ ᱦᱩᱭᱱᱟ, ᱫᱟᱜ ᱧᱩ ᱠᱟᱛᱮ ᱫᱟᱠᱟ ᱫᱚ ᱵᱟᱭ ᱡᱚᱢ ᱠᱚᱨᱟᱣ ᱞᱟᱜᱼᱟ, ᱵᱟᱪᱟ? ᱟᱨ ᱛᱮᱦᱮᱧ ᱫᱚᱢᱮ ᱰᱷᱮᱨ ᱵᱟᱦᱟ ᱟᱠᱟᱱᱟ, ᱞᱮᱠᱤᱱ ᱜᱚᱥᱚ ᱜᱚᱥᱚ ᱪᱟᱵᱟᱭᱮᱱᱟ ᱡᱚᱛᱚ ᱫᱟᱜ᱾ ᱵᱮᱥ, ᱱᱚᱣᱟ ᱫᱟᱜ ᱜᱮ ᱛᱟᱹᱞᱤᱧ ᱫᱩᱞᱟᱜᱼᱟ, ᱫᱟᱜ ᱵᱟᱭ ᱫᱩᱞ ᱞᱮᱱᱟ᱾ ᱫᱩᱞᱟᱜ ᱜᱮ ᱱᱤᱛᱚᱜ ᱯᱮ ᱴᱟᱭᱤᱢ ᱫᱟᱜ ᱫᱩᱞᱟᱜ ᱛᱚᱵᱮ ᱮᱱᱟᱝ ᱦᱮᱸ ᱥᱮ, ᱱᱚᱝᱠᱟ ᱥᱤᱛᱩᱝ ᱮᱜᱼᱟᱭ ᱥᱮ, ᱥᱤᱛᱩᱝ ᱤᱭᱟᱹᱭᱮᱜᱼᱟᱭ, ᱚᱱᱟ ज़्यादा पानी डाले हैं तो ये लोग घुसो नहीं होगा। ᱜᱚᱥᱚᱜ ᱱᱟᱦᱤ ᱦᱳᱜᱟ, ᱜᱚᱥᱚ ᱵᱟᱭ ᱜᱚᱥᱚᱜᱼᱟ ᱢᱮᱱ ᱢᱮ᱾ ᱜᱚᱥᱚ ᱵᱟᱭ ᱜᱚᱥᱚᱜᱼᱟ, ᱫᱟᱜ ᱵᱟᱝ ᱫᱩᱞᱟᱜ ᱠᱟᱱᱟ ᱥᱮ᱾ ᱥᱮᱛᱟᱜ ᱵᱮᱲᱟ ᱫᱩᱞᱟᱜ ᱠᱟᱱᱟ ᱥᱮ, ᱛᱟᱨᱟᱥᱤᱧ ᱜᱮ᱾ ᱩᱱᱟᱹᱜ ᱵᱮᱲᱟ ᱫᱩᱞᱟᱜ ᱠᱟᱱᱟ, ᱟᱹᱭᱩᱵ ᱵᱮᱲᱟ ᱚᱠᱟ ᱡᱚᱠᱷᱚᱱ ᱫᱩᱞᱟᱜ ᱠᱟᱱᱟ, ᱚᱠᱟ ᱡᱚᱠᱷᱚᱱ ᱵᱟᱭ ᱫᱩᱞᱟᱜ ᱠᱟᱱᱟ, ᱜᱚᱥᱚ ᱜᱚᱥᱚ᱾ ᱟᱨ ᱵᱟᱹᱵᱩ ᱛᱟᱹᱞᱤᱧ ᱫᱟᱜ ᱮ ᱫᱩᱞᱮᱜᱼᱟ ᱛᱮᱦᱮᱧ ᱫᱚ᱾ ᱧᱮᱞᱮ ᱯᱮ, ᱟᱡ ᱫᱩᱞᱮᱜᱼᱟᱭ ᱱᱮ᱾ ᱜᱟᱱ ᱠᱮᱜ ᱟᱢ, ᱫᱩᱞ ᱠᱮᱜ ᱟᱢ, ᱜᱟᱱ ᱠᱮᱜ ᱟᱢ᱾ ᱚᱱᱮ ᱫᱚᱢ ᱵᱟᱰᱟᱭ ᱜᱮᱭᱟ᱾ ᱦᱮᱸ ᱥᱮ ᱚᱱᱮ? ᱚ, ᱪᱚᱞᱚ, ᱡᱚᱛᱚ ᱨᱮ ᱛᱟᱹᱞᱤᱧ ᱫᱟᱜ ᱫᱩᱞᱮᱜᱼᱟ᱾ ᱚ, ᱜᱟᱱ ᱠᱮᱜ ᱟᱢ᱾ ᱱᱚᱝᱠᱟ ᱫᱚ᱾ ᱱᱚᱝᱠᱟ ᱠᱮᱫᱟ, ᱚᱱᱠᱟᱢ ᱫᱩᱞ ᱠᱷᱟᱱ ᱪᱮᱫ ᱦᱩᱭᱩᱜᱼᱟ? ᱫᱮ ᱪᱟᱵᱟᱭᱮᱱᱟ, ᱟᱨᱚ ᱪᱟᱵᱟᱭᱮᱱᱟ᱾ ᱟᱨ ᱴᱷᱤᱠ ᱜᱟᱛᱮ ᱠᱚ, ᱛᱮᱦᱮᱧᱟᱜ ᱵᱷᱤᱰᱤᱭᱳ ᱠᱚᱫᱚ ᱱᱮᱜᱼᱮ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱞᱟᱭᱤᱠ ᱠᱟᱜ ᱯᱮ, ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱠᱚᱫᱚ ᱯᱮ ᱥᱟᱵᱥᱠᱨᱟᱭᱤᱵ ᱠᱟᱜ ᱯᱮ᱾ ᱟᱨ ᱛᱮᱦᱮᱧ ᱱᱚᱜᱼᱚᱭ ᱱᱤᱛᱚᱜ ᱫᱚ ᱥᱤᱛᱩᱝ ᱮᱜᱼᱟᱭ, ᱱᱚᱛᱮ ᱠᱷᱚᱡᱟᱜ ᱥᱤᱛᱩᱝ, ᱚᱱᱛᱮ ᱠᱷᱚᱡᱟᱜ ᱥᱤᱛᱩᱝ ᱮᱜᱼᱟᱭ ᱥᱮ᱾ ᱦᱚᱸ, ᱟᱨ 1 ᱜᱷᱚᱱᱴᱟ ᱥᱤᱛᱩᱝ ᱠᱷᱟᱱ ᱫᱚ ᱟᱹᱰᱤ ᱪᱮᱦᱨᱟ ᱥᱮ, ᱟᱨ ᱩᱢᱩᱞ, ᱟᱨ ᱱᱚᱛᱮᱱᱟᱜ ᱩᱢᱩᱞ ᱦᱤᱡᱩᱜᱼᱟ ᱥᱮ, ᱮᱱᱠᱷᱟᱱ ᱫᱚ ᱱᱚᱛᱮ ᱩᱢᱩᱞᱚᱜ ᱜᱮᱭᱟ ᱱᱟᱦᱟᱜ᱾ ᱟᱨ ᱪᱚᱞᱚ, ᱱᱤᱛᱚᱜ ᱫᱚ ᱫᱟᱠᱟ ᱠᱚ ᱪᱚᱸᱫᱟ ᱦᱩᱭᱩᱜᱼᱟ᱾ 4:30 ᱢᱟ ᱦᱩᱭᱱᱟ, 5ᱴᱟ ᱥᱟᱰᱮ ᱮᱱᱠᱷᱟᱱ ᱦᱟᱸᱜ ᱟᱨ ᱰᱤᱯᱪᱤ ᱠᱚ ᱜᱟᱥᱟᱣ, ᱩᱥᱠᱮ ᱵᱟᱫ ᱫᱟᱠᱟ ᱠᱚ ᱪᱚᱸᱫᱟ ᱦᱩᱭᱩᱜᱼᱟ, ᱦᱮᱸ, 1 ᱜᱷᱚᱱᱴᱟ ᱯᱚᱨᱮ ᱠᱷᱟᱱ ᱜᱮ᱾ ᱟᱨ ᱤᱧ ᱨᱩᱴᱤ ᱡᱚᱢᱟᱹᱧ᱾ ᱦᱮᱸ, ᱟᱨ ᱱᱩᱭ ᱫᱚ ᱨᱩᱴᱤ ᱡᱚᱢ ᱞᱟᱹᱜᱤᱫ ᱜᱮ ᱦᱚᱨᱚᱵᱚᱨᱚ ᱠᱟᱱᱟᱭ᱾ ᱪᱚᱞᱚ, ᱱᱤᱛᱚᱜ ᱫᱚ ᱞᱟᱛᱟᱨ ᱟᱬᱜᱚ ᱦᱩᱭᱩᱜᱼᱟ᱾